ᱵᱚᱭᱦᱟ ᱠᱚ, ᱥᱟᱹᱜᱩᱱ ᱥᱮᱛᱟᱜ᱾ ᱛᱮᱦᱮᱧ ᱟᱯᱮ ᱠᱚ ᱛᱩᱞᱩᱡ ᱢᱤᱫ ᱵᱟᱨ ᱯᱟᱛ ᱠᱟᱛᱷᱟ ᱞᱟᱹᱭ ᱥᱟᱱᱟ ᱟᱠᱟᱫᱤᱧᱟ᱾ ᱠᱟᱛᱷᱟ ᱫᱚ ᱱᱚᱣᱟ ᱜᱮ ᱠᱟᱱᱟ, ᱱᱚᱜᱼᱚᱭ ᱱᱤᱭᱟᱹ ᱦᱟᱹᱞᱤ ᱜᱮ ᱵᱚᱛᱚᱨ ᱛᱮ ᱞᱩᱠᱩᱫ ᱞᱩᱠᱩᱫ ᱴᱨᱮᱱ ᱫᱩᱨᱜᱷᱚᱴᱚᱱᱟ ᱳᱰᱤᱥᱟ ᱨᱮ᱾ ᱢᱳᱫᱤ ᱥᱚᱨᱠᱟᱨᱟᱜ ᱦᱮᱡ ᱦᱤᱞᱳᱜ ᱵᱮᱠᱷᱟᱹᱛᱤᱨ ᱨᱮᱭᱟᱜ ᱫᱚᱥᱟᱛᱮ ᱛᱤᱱᱟᱹᱝ ᱛᱤᱱᱟᱹᱝ ᱟᱵᱚᱨᱮᱱ ᱦᱚᱲ ᱠᱚ ᱪᱟᱞᱟᱣ ᱜᱤᱰᱤᱭᱮᱱᱟ ᱥᱮᱨᱢᱟ ᱫᱤᱥᱚᱢ ᱛᱮ᱾ ᱚᱱᱠᱟ ᱢᱟ ᱱᱤᱛ ᱦᱚᱸ ᱥᱮᱭᱟ ᱜᱚᱡ ᱦᱚᱲᱢᱚ ᱚᱸᱰᱮ ᱢᱮᱱᱟᱜ ᱟᱠᱟᱫ ᱜᱮᱭᱟ᱾ ᱤᱠᱷᱟᱹᱱ ᱥᱚᱨᱠᱟᱨ ᱫᱚᱭ ᱢᱮᱱᱮᱜᱼᱟ 200, 250, 300 ᱜᱟᱱ ᱜᱮᱠᱚ ᱜᱚᱡ ᱟᱠᱟᱱᱟ᱾ ᱤᱠᱷᱟᱹᱱ ᱱᱚᱰᱮ ᱧᱮᱞᱚᱜᱚᱜ ᱠᱟᱱᱟ, ᱚᱱᱟ ᱴᱷᱟᱶ ᱨᱮ ᱱᱤᱛᱚᱜ ᱦᱚᱸ ᱜᱚᱡ ᱦᱚᱲᱢᱚ ᱢᱮᱱᱟᱜ ᱟᱠᱟᱫ ᱜᱮᱭᱟ᱾ ᱟᱹᱰᱤ ᱫᱩᱠ᱾ ᱚᱠᱚᱭ ᱨᱤᱱ ᱫᱚ ᱮᱨᱟ ᱦᱚᱯᱚᱱ, ᱚᱠᱚᱭ ᱨᱤᱱ ᱫᱚ ᱵᱚᱭᱦᱟ ᱵᱩᱦᱤᱱ, ᱚᱠᱚᱭ ᱨᱤᱱ ᱫᱚ ᱠᱟᱠᱟ ᱯᱩᱛᱨᱟᱹ, ᱱᱚᱝᱠᱟ ᱜᱮ ᱟᱠᱚᱣᱟᱜ ᱡᱤᱣᱤ ᱛᱟᱠᱚ ᱪᱟᱞᱟᱣ ᱜᱤᱰᱤ ᱟᱠᱟᱱᱟ᱾ ᱚᱠᱚᱭ ᱜᱤᱫᱽᱨᱟᱹ ᱠᱚᱫᱚ ᱠᱚ ᱴᱩᱣᱟᱹᱨ ᱮᱱᱟ, ᱚᱠᱚᱭ ᱜᱤᱫᱽᱨᱟᱹ ᱠᱚᱫᱚ ᱠᱚ ᱱᱟᱪᱟᱨ ᱮᱱᱟ᱾ ᱢᱮᱱᱠᱷᱟᱱ ᱚᱱᱟ ᱨᱮᱭᱟᱜ ᱪᱮᱫ ᱚᱨᱥᱚᱝ ᱦᱚᱸ ᱵᱟᱭ ᱵᱟᱡᱟᱣ ᱞᱮᱱᱟ ᱢᱳᱫᱤ ᱥᱚᱨᱠᱟᱨ ᱪᱮ ᱟᱡ ᱨᱤᱱ ᱢᱚᱱᱛᱨᱤ ᱢᱚᱱᱰᱚᱞ ᱠᱚᱴᱷᱮᱱ᱾ ᱛᱚ ᱛᱮᱦᱮᱧ ᱚᱱᱟ ᱵᱟᱨᱤᱯᱚᱫᱟ ᱨᱮᱭᱟᱜ ᱴᱨᱮᱱ ᱚᱱᱟᱜᱤᱧ ᱧᱮᱞ ᱦᱚᱪᱚ ᱯᱮ ᱛᱟᱵᱚᱱᱟ, ᱧᱮᱞ ᱯᱮ᱾ ᱪᱟᱞᱟᱣᱮᱱᱟ ᱱᱩᱭ ᱢᱮᱬᱦᱮᱫ ᱫᱟᱹᱱᱢᱤ, ᱡᱟᱦᱟᱸᱭ ᱪᱮ ᱵᱟᱞᱮᱥᱚᱨ ᱨᱮ ᱦᱚᱲ ᱦᱚᱯᱚᱱ ᱠᱚᱣᱟᱜ ᱢᱟᱭᱟᱝ ᱥᱚᱲᱮ ᱡᱚᱢ ᱞᱮᱫᱟᱭ, ᱩᱱᱤ ᱢᱮᱬᱦᱮᱫ ᱫᱟᱹᱱᱢᱤ᱾ ᱱᱤᱛᱚᱝ ᱵᱟᱝ ᱫᱚ ᱵᱚᱛᱚᱨ ᱛᱮ ᱟᱨ ᱵᱟᱝ ᱫᱚ ᱪᱮᱫ ᱛᱮ, ᱦᱚᱲ ᱦᱚᱯᱚᱱ ᱠᱚ ᱟᱹᱰᱤ ᱠᱚᱢ ᱠᱚ ᱫᱮᱡᱚᱜ ᱠᱟᱱᱟ ᱴᱨᱮᱱ ᱨᱮ᱾ ᱛᱚ ᱚᱱᱟ ᱫᱚ ᱦᱩᱭᱟᱜ ᱢᱟ ᱦᱩᱭ ᱪᱟᱵᱟᱭᱮᱱ ᱜᱮᱭᱟ, ᱤᱠᱷᱟᱹᱱ ᱫᱩᱠ ᱱᱚᱣᱟ ᱰᱷᱮᱨ ᱵᱩᱡᱷᱟᱹᱜᱼᱟ᱾ ᱥᱚᱨᱠᱟᱨ ᱚᱠᱚᱭᱮ ᱜᱚᱡ ᱮᱱ, ᱚᱠᱚᱭᱮ ᱟᱫ ᱮᱱ, ᱚᱱᱟ ᱨᱮᱭᱟᱜ ᱪᱮᱫ ᱦᱚᱸ ᱠᱳᱭ ᱯᱟᱨᱣᱟ ᱵᱟᱹᱱᱩᱜᱼᱟ, ᱪᱮᱫ ᱦᱚᱸ ᱠᱷᱟᱹᱛᱤᱨ ᱵᱟᱹᱱᱩᱜ ᱟᱹᱱᱤᱡ, ᱪᱮᱫ ᱦᱚᱸ ᱚᱨᱥᱚᱝ ᱵᱟᱹᱱᱩᱜ ᱟᱹᱱᱤᱡ, ᱪᱮᱫ ᱦᱚᱸ ᱚᱨᱥᱚᱝ ᱵᱟᱹᱱᱩᱜ ᱟᱹᱱᱤᱡ᱾ ᱤᱠᱷᱟᱹᱱ ᱢᱟᱲᱟᱝ ᱥᱚᱨᱠᱟᱨ ᱡᱟᱦᱟᱸ ᱡᱚᱦᱚᱜ ᱛᱟᱦᱮᱸ ᱠᱟᱱᱟ, ᱩᱱᱤ ᱩᱱ ᱡᱚᱦᱚᱜ ᱫᱚ ᱨᱮᱞ ᱢᱚᱱᱛᱨᱤ ᱫᱚ ᱪᱮᱫ, ᱯᱨᱚᱫᱷᱟᱱ ᱢᱚᱱᱛᱨᱤ ᱫᱷᱟᱹᱵᱤᱡ ᱦᱚᱸ ᱤᱥᱛᱚᱯᱷᱟ ᱠᱚ ᱮᱢ ᱞᱮᱫ ᱛᱟᱦᱮᱸᱫ, ᱨᱤᱡᱟᱭᱱᱮᱥᱚᱱ ᱠᱚ ᱮᱢ ᱞᱮᱫ ᱛᱟᱦᱮᱸᱫ, ᱥᱚᱨᱠᱟᱨ ᱠᱚ ᱟᱲᱟᱜ ᱜᱤᱰᱤ ᱞᱮᱫ ᱛᱟᱦᱮᱸᱫ᱾ ᱢᱮᱱᱠᱷᱟᱱ ᱱᱚᱰᱮ ᱫᱚ ᱵᱟᱝ᱾ ᱟᱫᱚ ᱚᱱᱮ ᱯᱟᱞᱮᱱᱚᱜ ᱦᱚᱲ ᱠᱚ ᱢᱮᱱᱮᱫ ᱞᱮᱠᱟ, ᱥᱳᱥᱟᱞ ᱢᱤᱰᱤᱭᱟ ᱠᱚᱨᱮ ᱜᱩᱨᱞᱟᱹᱣ ᱟᱹᱪᱩᱨᱚᱜ ᱠᱟᱱ ᱞᱮᱠᱟ, ᱡᱟᱦᱟᱸ ᱡᱚᱦᱚᱜ ᱤᱞᱮᱠᱥᱚᱱ ᱥᱮᱴᱮᱨᱚᱜᱼᱟ, ᱢᱟᱨᱟᱝ ᱤᱞᱮᱠᱥᱚᱱ ᱡᱟᱦᱟᱸ ᱡᱚᱦᱚᱜ ᱥᱮᱴᱮᱨᱚᱜᱼᱟ, ᱚᱱᱮ ᱩᱱ ᱡᱚᱦᱚᱜ ᱜᱮ ᱢᱟᱨᱟᱝ ᱢᱟᱨᱟᱝ ᱚᱜᱷᱚᱴᱚᱱ ᱜᱷᱚᱴᱟᱜᱼᱟ᱾ ᱢᱟᱨᱟᱝ ᱢᱟᱨᱟᱝ ᱚᱜᱷᱚᱴᱚᱱ ᱜᱷᱚᱴᱟᱜᱼᱟ ᱚᱱᱮ ᱩᱱ ᱡᱚᱦᱚᱜ ᱜᱮ᱾ ᱚᱠᱟ ᱡᱚᱦᱚᱜ ᱫᱚ ᱫᱷᱚᱨᱚᱢ ᱧᱩᱛᱩᱢ ᱛᱮ, ᱚᱠᱟ ᱡᱚᱦᱚᱜ ᱫᱚ ᱫᱤᱥᱚᱢ ᱧᱩᱛᱩᱢ ᱛᱮ, ᱢᱟᱱᱮ ᱤᱱᱰᱤᱭᱟ ᱯᱟᱠᱤᱥᱛᱟᱱ, ᱚᱠᱟ ᱡᱚᱦᱚᱜ ᱫᱚ ᱱᱚᱜᱼᱚᱭ ᱨᱮᱞ, ᱪᱮᱫ ᱪᱚᱝ ᱪᱮᱫ ᱚᱜᱷᱚᱴᱚᱱ ᱫᱚ ᱜᱷᱚᱴᱟᱜᱼᱟ᱾ ᱵᱟᱝᱠᱷᱟᱱ ᱢᱤᱫ ᱫᱷᱟᱣ ᱨᱮ ᱚᱱᱠᱟ ᱯᱮ ᱯᱮᱭᱟ ᱴᱨᱮᱱ ᱢᱤᱫ ᱴᱷᱮᱱ ᱫᱷᱟᱲᱟᱯ ᱢᱤᱫᱚᱜ ᱫᱚ ᱚᱥᱚᱢᱵᱷᱚᱵ ᱜᱮ ᱟᱴᱠᱟᱨᱚᱜ ᱠᱟᱱᱟ᱾ ᱤᱧ ᱢᱟᱧ ᱢᱮᱱ ᱞᱮᱫ ᱜᱮ, ᱱᱩᱭ ᱩᱯᱟᱹᱞ ᱵᱟᱦᱟ ᱥᱚᱨᱠᱟᱨ ᱪᱮ ᱯᱚᱨᱟᱭᱱᱤ ᱵᱟᱦᱟ ᱥᱚᱨᱠᱟᱨ ᱡᱟᱦᱟᱸ ᱛᱤᱱ ᱵᱷᱳᱨᱮ ᱛᱟᱦᱮᱱᱟ, ᱩᱱ ᱵᱷᱳᱨ ᱫᱚ ᱟᱵᱚ ᱫᱚ ᱪᱟᱵᱟ ᱵᱚᱱᱟ᱾ ᱱᱤᱛ ᱦᱚᱸ ᱦᱤᱡᱩᱜ ᱠᱟᱱᱟ 2024 ᱤᱞᱮᱠᱥᱚᱱ ᱨᱮ ᱟᱜᱟᱨ ᱱᱩᱭ ᱦᱮᱡ ᱟᱠᱟᱱᱟ, ᱛᱚᱵᱮ ᱫᱚ ᱪᱟᱵᱟᱭᱮᱱᱟᱢ ᱠᱷᱮᱨᱣᱟᱲ, ᱪᱟᱵᱟᱭᱮᱱᱟᱢ᱾ 2019 ᱤᱞᱮᱠᱥᱚᱱ ᱨᱮ ᱤᱧ ᱡᱟᱦᱟᱸ ᱡᱟᱦᱟᱸ ᱠᱟᱛᱷᱟ ᱠᱚᱧ ᱢᱮᱱ ᱞᱮᱫ ᱛᱟᱦᱮᱸᱫ, ᱛᱤᱱᱟᱹᱜ ᱜᱟᱱ ᱪᱚ ᱤᱧ ᱠᱚ ᱞᱟᱸᱫᱟ ᱵᱚᱛᱚᱡ ᱟᱹᱫᱤᱧᱟ᱾ ᱚᱱᱟ ᱨᱮᱭᱟᱜ ᱚᱨᱥᱚᱝ ᱯᱮ ᱧᱮᱞᱮᱫ ᱜᱮᱭᱟ ᱡᱮ? ᱵᱟᱲᱟᱭᱮᱫᱼᱟ ᱪᱮ ᱯᱮ ᱵᱟᱝᱟ? ᱟᱨᱦᱚᱸ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ ᱡᱮ ᱵᱟᱝᱟ, ᱨᱮᱞ ᱴᱤᱠᱤᱴ ᱫᱚ ᱟᱰᱟᱱᱤ ᱟᱹᱠᱷᱨᱤᱧᱟᱭ᱾ ᱚᱱᱟ ᱢᱮᱱᱮ ᱫᱚ ᱪᱮᱫ ᱮᱢ ᱵᱩᱡᱷᱟᱹᱜ ᱠᱟᱱᱟ? ᱢᱟᱱᱮ ᱪᱟᱣᱞᱮ ᱪᱮ ᱦᱩᱲᱩ ᱟᱹᱠᱷᱨᱤᱧᱮᱢ ᱤᱫᱤ ᱟᱠᱟᱫᱼᱟ ᱦᱟᱴ ᱛᱮ, ᱟᱫᱚᱢ ᱢᱮᱱᱟ, "ᱤᱧᱟᱹᱜ ᱦᱩᱲᱩ ᱫᱚ ᱱᱩᱭ ᱟᱹᱠᱷᱨᱤᱧᱟ, ᱯᱷᱟᱞᱱᱟ, ᱯᱷᱟᱞᱱᱟᱭ ᱟᱹᱠᱷᱨᱤᱧᱟ᱾" ᱛᱟᱨ ᱢᱟᱱᱮ ᱫᱚ ᱟᱢᱟᱜ ᱦᱩᱲᱩ ᱫᱚ ᱯᱷᱟᱞᱱᱟᱭ ᱠᱤᱨᱤᱧ ᱥᱤᱫ ᱟᱠᱟᱫᱼᱟ, ᱚᱱᱟ ᱪᱤᱠᱟᱹ ᱦᱟᱹᱱᱤ ᱟᱹᱠᱷᱨᱤᱧᱮᱜᱼᱟᱭ᱾ ᱨᱮᱞ ᱮ ᱟᱹᱠᱷᱨᱤᱧ ᱟᱠᱟᱫᱼᱟ ᱥᱚᱨᱠᱟᱨ, ᱯᱳᱥᱴᱟᱞ ᱮ ᱟᱹᱠᱷᱨᱤᱧ ᱟᱠᱟᱫᱼᱟ ᱥᱚᱨᱠᱟᱨ, ᱩᱰᱟᱹᱱ ᱮ ᱟᱹᱠᱷᱨᱤᱧ ᱠᱮᱜᱼᱟ ᱥᱚᱨᱠᱟᱨ᱾ ᱪᱮᱫ ᱵᱟᱭ ᱟᱹᱠᱷᱨᱤᱧ ᱟᱠᱟᱫᱼᱟ? ᱪᱮᱫ ᱵᱟᱭ ᱟᱹᱠᱷᱨᱤᱧ ᱠᱮᱜᱼᱟ? ᱥᱟᱱᱟᱢᱟᱜ ᱮ ᱟᱹᱠᱷᱨᱤᱧ ᱠᱮᱜᱼᱟ᱾ ᱚᱱᱟ ᱛᱮᱜᱮ ᱛᱚ ᱱᱤᱛᱚᱜ ᱪᱟᱹᱠᱨᱤ ᱵᱟᱹᱱᱩᱜᱼᱟ, ᱚᱱᱟ ᱛᱮᱜᱮ ᱪᱟᱹᱠᱨᱤ ᱵᱟᱹᱱᱩᱜ ᱟᱹᱱᱤᱡ, ᱚᱱᱟ ᱛᱮᱜᱮ ᱪᱟᱹᱠᱨᱤ ᱵᱟᱹᱱᱩᱜ ᱟᱹᱱᱤᱡ᱾ ᱤᱠᱷᱟᱹᱱ ᱟᱵᱚ ᱞᱮᱠᱟᱱ ᱦᱚᱲ ᱫᱚ ᱥᱮᱛᱟ ᱡᱟᱦᱟᱸ ᱛᱤᱱᱟᱹᱜ ᱡᱤᱞ ᱯᱷᱟᱹᱲᱤᱢ ᱪᱟᱯᱟᱫ ᱟᱫᱮ ᱠᱷᱟᱱ, ᱚᱱᱟ ᱨᱮᱜᱮ ᱢᱩᱴᱩᱨ ᱢᱩᱴᱩᱨᱮ ᱪᱷᱩᱴᱟᱹᱣ ᱠᱚᱜᱼᱟ, ᱥᱟᱨᱮᱡ ᱡᱟᱝ ᱠᱚ ᱛᱚᱜᱚᱡ ᱨᱮᱜᱮ ᱪᱷᱩᱴᱟᱹᱣ ᱠᱚᱜᱼᱟᱭ᱾ ᱚᱱᱟ ᱪᱮᱠᱟ ᱟᱡᱛᱮ ᱯᱟᱱᱛᱮ ᱧᱟᱢ ᱫᱚ ᱵᱟᱭ ᱫᱤᱥᱟᱹᱭᱟ᱾ ᱴᱷᱤᱠ ᱟᱵᱚ ᱚᱱᱠᱟ ᱜᱮ ᱡᱟᱦᱟᱸ ᱡᱮ ᱤᱞᱮᱠᱥᱚᱱ ᱥᱮᱴᱮᱨᱚᱜᱼᱟ, ᱪᱟᱯᱟᱫ ᱟᱵᱚᱱᱟ ᱠᱚ ᱚᱱᱟ ᱯᱷᱟᱹᱲᱤ, ᱚᱱᱟ ᱨᱮᱜᱮᱢ ᱪᱷᱩᱴᱟᱹᱣ ᱠᱚᱜᱼᱟ᱾ ᱦᱤᱲᱤᱧ ᱠᱟᱜ ᱟᱢ ᱩᱱ ᱡᱚᱦᱚᱜ ᱟᱢᱟᱜ ᱥᱚᱝᱥᱟᱨ, ᱚᱲᱟᱜ ᱫᱩᱣᱟᱹᱨ, ᱜᱷᱟᱨᱚᱸᱡᱽ᱾ ᱚᱱᱟ ᱛᱮᱠᱤ ᱛᱟᱢ ᱪᱚᱲᱟᱜᱼᱟ? ᱮᱢ ᱪᱟᱞ ᱛᱮᱫᱚ ᱛᱤᱥ ᱦᱚᱸ ᱵᱟᱢ ᱪᱚᱲᱟᱜᱼᱟ᱾ ᱪᱩᱨᱩᱡ ᱪᱟᱣᱞᱮ ᱛᱮᱫᱚ ᱟᱹᱥᱩᱞ ᱜᱩᱸᱰᱨᱤ ᱛᱤᱥ ᱨᱮᱦᱚᱸ ᱵᱟᱭ ᱟᱹᱥᱩᱞᱚᱜᱼᱟ᱾ ᱡᱟᱦᱟᱸ ᱛᱤᱱ ᱵᱷᱳᱨ ᱟᱡ ᱵᱟᱭ ᱯᱟᱥᱠᱟ ᱟᱹᱥᱩᱞ ᱟᱠᱟᱫ, ᱩᱱ ᱵᱷᱳᱨ ᱫᱚ ᱵᱟᱭ ᱟᱹᱥᱩᱞᱚᱜᱼᱟ᱾ ᱛᱚ ᱚᱱᱟ ᱞᱮᱠᱟᱛᱮ ᱟᱵᱚ ᱩᱭᱦᱟᱹᱨ ᱧᱚᱜ ᱫᱚᱨᱠᱟᱨᱚᱜ ᱠᱟᱱᱟ᱾ ᱟᱞᱚᱢ ᱟᱥᱟ ᱵᱷᱚᱨᱥᱟᱜᱼᱟ ᱟᱡ ᱴᱷᱮᱱ, ᱟᱞᱚᱢ ᱟᱥᱟ ᱵᱷᱚᱨᱥᱟᱜᱼᱟ᱾ ᱟᱢ ᱫᱚᱢ ᱟᱢ ᱠᱟᱱᱟ, ᱟᱢᱟᱜ ᱞᱟᱛᱟᱨ ᱨᱮ ᱥᱟᱱᱟᱢ ᱠᱚ ᱠᱟᱱᱟ ᱠᱚ᱾ ᱚᱱᱟ ᱟᱹᱣᱨᱤᱢ ᱴᱷᱤᱠᱟᱹ ᱧᱟᱢᱟ, ᱟᱢᱟᱜ ᱫᱟᱲᱮ ᱟᱢᱛᱮ ᱟᱹᱣᱨᱤᱢ ᱴᱷᱤᱠᱟᱹ ᱧᱟᱢᱟ ᱠᱷᱮᱨᱣᱟᱲ᱾ ᱟᱨ ᱡᱟᱦᱟᱸ ᱛᱤᱱᱟᱹᱜ ᱜᱮ ᱟᱹᱜᱩᱣᱟᱹᱱᱫᱟᱨ ᱢᱮᱱᱟᱜ ᱟᱠᱟᱫ ᱠᱚ, ᱨᱟᱡᱽᱱᱤᱛᱤ ᱞᱮᱠᱟᱛᱮ ᱩᱱᱠᱩ ᱟᱠᱚᱣᱟᱜ ᱯᱟᱨᱥᱚᱱᱟᱞ ᱯᱷᱟᱭᱫᱟ ᱞᱮᱠᱟ ᱠᱚ ᱟᱹᱭᱩᱨᱮᱫ ᱵᱚᱱᱟ, ᱚᱱᱟ ᱦᱚᱸᱯᱮ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱛᱤᱱᱟᱹᱜ ᱜᱟᱱ ᱪᱟᱢᱪᱟ ᱵᱷᱟᱹᱲᱩᱣᱟᱹ ᱠᱚ ᱚᱱᱟ ᱢᱤᱫ ᱪᱩᱯᱩᱫ ᱵᱟᱨ ᱪᱩᱯᱩᱫ ᱠᱚ ᱧᱟᱢᱮᱫ ᱛᱮ, ᱩᱱᱠᱩ ᱦᱚᱸ ᱟᱵᱚ ᱠᱚ ᱟᱹᱬᱤᱡ ᱞᱟᱹᱜᱤᱫ ᱫᱚ ᱵᱟᱝ ᱠᱚ ᱯᱟᱹᱪᱷᱞᱟᱹᱜ ᱠᱟᱱᱟ᱾ ᱟᱵᱚ ᱟᱵᱚ ᱢᱟᱹᱫᱽ ᱨᱮᱠᱚ ᱛᱟᱯᱟᱢ ᱚᱯᱚᱡ ᱚᱪᱚᱭᱮᱫ ᱵᱚᱱᱟ᱾ ᱟᱹᱰᱤ ᱫᱩᱠ ᱟᱴᱠᱟᱨᱚᱜᱼᱟ᱾ ᱡᱟᱦᱟᱸ ᱞᱮᱠᱟ ᱯᱷᱚᱨᱮᱥᱴ ᱰᱤᱯᱟᱨᱴᱢᱮᱱᱴ ᱱᱚᱣᱟ ᱳᱰᱤᱥᱟ ᱨᱮ, ᱢᱚᱭᱩᱨᱵᱷᱚᱸᱡᱽ ᱯᱚᱱᱚᱛ ᱨᱮ, ᱦᱚᱱᱚᱛ ᱨᱮ, ᱥᱤᱢᱲᱤᱯᱟᱲ ᱨᱮ ᱟᱵᱚᱨᱤᱱ ᱟᱹᱫᱤᱢ ᱠᱚᱣᱟᱜ ᱦᱚᱠ ᱟᱨ ᱟᱹᱭᱫᱟᱹᱨᱤ ᱠᱟᱱᱟ ᱵᱩᱨᱩ ᱥᱮᱸᱫᱽᱨᱟ, ᱵᱟᱠᱷᱟᱱ ᱵᱩᱨᱩ ᱨᱮ ᱰᱟᱹᱝᱨᱤ ᱜᱩᱯᱤ, ᱢᱮᱨᱚᱢ ᱜᱩᱯᱤ, ᱜᱟᱹᱭ ᱜᱩᱯᱤ, ᱠᱟᱰᱟ ᱜᱩᱯᱤ, ᱚᱱᱟ ᱛᱟᱵᱚᱱ ᱢᱮᱱᱟᱜᱼᱟ᱾ ᱟᱫᱚ ᱚᱱᱟ ᱢᱮᱱᱛᱮ ᱵᱩᱨᱩ ᱨᱮ ᱡᱩᱫᱤ ᱡᱟᱦᱟᱸᱭ ᱫᱟᱹᱛᱟᱹᱣᱱᱤ ᱯᱮᱴᱮᱡ ᱮ ᱪᱟᱞᱟᱣ ᱟᱠᱟᱱᱟ, ᱦᱟᱣ ᱛᱤᱭᱳᱜ ᱮ ᱪᱟᱞᱟᱣ ᱟᱠᱟᱱᱟ, ᱩᱱᱤ ᱦᱚᱸᱢ ᱟᱠᱨᱚᱢᱚᱬᱮᱭᱟ᱾ ᱫᱟᱹᱛᱟᱹᱣᱱᱤ ᱯᱮᱴᱮᱡ ᱮ ᱪᱟᱞᱟᱣ ᱟᱠᱟᱱᱟᱭ, ᱩᱱᱤ ᱦᱚᱸᱢ ᱟᱠᱨᱚᱢᱚᱬᱮᱭᱟ᱾ ᱦᱮᱸ, ᱨᱟᱱ ᱴᱟᱲᱮ ᱪᱟᱞᱟᱣ ᱟᱠᱟᱱᱟᱭ, ᱩᱱᱤ ᱦᱚᱸᱢ ᱟᱠᱨᱚᱢᱚᱬᱮᱭᱟ᱾ ᱰᱟᱹᱝᱨᱤ ᱜᱩᱯᱤ ᱪᱟᱞᱟᱣ ᱟᱠᱟᱱᱟᱭ, ᱩᱱᱤ ᱦᱚᱸᱠᱚ ᱟᱴᱟᱠᱮ ᱠᱟᱱᱟ᱾ ᱢᱮᱨᱚᱢ ᱜᱩᱯᱤ ᱪᱟᱞᱟᱣ ᱟᱠᱟᱱᱟᱭ, ᱩᱱᱤ ᱦᱚᱸᱠᱚ ᱟᱴᱟᱠᱮ ᱠᱟᱱᱟ᱾ ᱡᱚᱛᱚ ᱜᱮᱠᱚ ᱟᱴᱟᱠᱮᱫ ᱠᱚᱣᱟ᱾ ᱮᱱᱠᱷᱟᱱ ᱟᱵᱚᱨᱤᱱ ᱦᱚᱲ ᱟᱹᱫᱤᱵᱟᱹᱥᱤ ᱠᱚ, ᱩᱱᱠᱩ ᱚᱱᱟ ᱛᱮᱠᱚ ᱨᱟᱸᱜᱟᱜ ᱠᱟᱱᱟ᱾ ᱨᱟᱸᱜᱟᱣᱮᱱ ᱠᱷᱟᱱ ᱠᱚ ᱯᱷᱚᱨᱮᱥᱴ ᱰᱤᱯᱟᱨᱴᱢᱮᱱᱴ ᱛᱩᱞᱩᱡ ᱨᱮ ᱛᱟᱯᱟᱢ ᱦᱩᱭᱩᱜ ᱠᱟᱱᱟ᱾ ᱟᱵᱚᱨᱮᱱ ᱦᱚᱲ, ᱢᱟᱱᱮ ᱯᱟᱵᱽᱞᱤᱠ ᱠᱚ ᱜᱩᱞᱤ ᱜᱚᱡ ᱦᱚᱪᱚᱜ ᱠᱟᱱᱟ, ᱟᱹᱛᱷᱟᱹᱣᱲᱤ ᱛᱮᱠᱚ ᱜᱩᱞᱤ ᱜᱚᱡ ᱦᱚᱪᱚᱜ ᱠᱟᱱᱟ᱾ ᱯᱷᱚᱨᱮᱥᱴ ᱰᱤᱯᱟᱨᱴᱢᱮᱱᱴ ᱚᱱᱟ ᱚᱫᱷᱤᱠᱟᱨ ᱵᱟᱭ ᱮᱢ ᱟᱠᱟᱫ ᱠᱚᱣᱟ ᱟᱹᱛᱷᱟᱹᱣᱲᱤ ᱛᱮ ᱜᱩᱞᱤ ᱜᱚᱡ ᱠᱚᱯᱮ ᱢᱮᱱᱛᱮ ᱫᱚ᱾ ᱪᱮᱠᱟᱭᱟᱢ? ᱟᱵᱚᱨᱮᱱ ᱥᱟᱱᱛᱟᱲ ᱦᱚᱸ ᱟᱹᱫᱤᱵᱟᱹᱥᱤ ᱦᱚᱸ ᱛᱟᱨᱟ ᱯᱷᱚᱨᱮᱥᱴ ᱰᱤᱯᱟᱨᱴᱢᱮᱱᱴ ᱨᱮ ᱢᱮᱱᱟᱜ ᱟᱠᱟᱫ ᱠᱚᱣᱟ ᱯᱷᱟᱹᱫ᱾ ᱮᱱᱠᱷᱟᱱ ᱟᱵᱚᱨᱮᱱ ᱦᱚᱲ ᱜᱮ ᱟᱨ ᱵᱩᱨᱩ ᱦᱟᱨᱟ ᱦᱚᱸᱠᱚ ᱪᱟᱞᱟᱜ ᱠᱟᱱᱟ᱾ ᱮᱱᱠᱷᱟᱱ ᱩᱱᱠᱩ ᱟᱵᱚᱨᱮᱱ ᱢᱟᱹᱫᱽ ᱨᱮᱜᱮ ᱛᱩᱯᱩᱧ ᱜᱚᱯᱚᱡ ᱫᱚ ᱦᱩᱭᱩᱜ ᱪᱟᱹᱞᱩ ᱟᱠᱟᱱᱟ᱾ ᱢᱮᱱᱠᱷᱟᱱ ᱛᱤᱱᱟᱹᱜ ᱫᱤᱱ? ᱢᱮᱱᱠᱷᱟᱱ ᱛᱤᱱᱟᱹᱜ ᱫᱤᱱ? ᱤᱧ ᱫᱚ ᱱᱚᱣᱟ ᱜᱤᱧ ᱢᱮᱱᱟ, ᱡᱟᱦᱟᱸᱭ ᱯᱷᱚᱨᱮᱥᱴ ᱰᱤᱯᱟᱨᱴᱢᱮᱱᱴ ᱛᱮᱠᱚ ᱵᱩᱨᱩ ᱦᱟᱨᱟ ᱠᱚ ᱦᱚᱨᱦᱚᱭᱮᱫ ᱫᱚ, ᱩᱨᱤᱡ ᱠᱟᱛᱮᱧ ᱢᱮᱱ ᱫᱟᱲᱮᱭᱟᱜ ᱠᱟᱱᱟ, ᱚᱱᱟ ᱵᱩᱨᱩ ᱦᱟᱨᱟ ᱯᱷᱚᱨᱮᱥᱴ ᱰᱤᱯᱟᱨᱴᱢᱮᱱᱴ ᱫᱚ ᱵᱟᱠᱚ ᱡᱚᱛᱚᱱ ᱫᱚᱦᱚ ᱟᱠᱟᱫᱟ᱾ ᱟᱵᱚ ᱞᱮᱠᱟᱱ ᱟᱹᱫᱤᱢ ᱠᱚ, ᱚᱱᱟ ᱥᱩᱨ ᱨᱮᱱ ᱟᱹᱛᱩ ᱫᱤᱥᱚᱢ ᱦᱚᱲ ᱠᱚ ᱨᱟᱠᱷᱟ ᱫᱚᱦᱚ ᱠᱟᱛᱮ ᱛᱮᱦᱮᱧ ᱵᱩᱨᱩ ᱢᱮᱱᱟᱜ ᱟᱠᱟᱫᱟ ᱵᱚᱭᱦᱟ᱾ ᱟᱯᱮ ᱫᱚ ᱵᱟᱯᱮ ᱨᱟᱠᱷᱟ ᱫᱚᱦᱚ ᱟᱠᱟᱫᱼᱟ᱾ ᱛᱚ ᱟᱯᱮᱭᱟᱜ ᱨᱳᱞ ᱨᱮ ᱟᱯᱮ ᱛᱟᱦᱮᱱ ᱯᱮ, ᱥᱟᱨᱦᱟᱣ ᱜᱮ ᱰᱤᱭᱩᱴᱤ ᱯᱮ᱾ ᱤᱠᱷᱟᱹᱱ ᱟᱹᱛᱷᱟᱹᱣᱲᱤ ᱛᱮ ᱟᱹᱫᱤᱢ ᱠᱚ ᱛᱩᱞᱩᱡ ᱛᱩᱯᱩᱝ ᱜᱚᱯᱚᱡ ᱵᱟᱝ ᱠᱟᱛᱮ ᱱᱟᱯᱟᱭ ᱨᱮ ᱛᱟᱦᱮᱸ ᱞᱮᱱᱠᱷᱟᱱ ᱜᱮ ᱟᱹᱫᱤᱢ ᱠᱚᱦᱚᱸ ᱵᱟᱝ ᱠᱚ ᱨᱟᱸᱜᱟᱣᱜᱼᱟ, ᱪᱮ ᱟᱯᱮ ᱪᱮᱛᱟᱱ, ᱯᱷᱚᱨᱮᱥᱴ ᱰᱤᱯᱟᱨᱴᱢᱮᱱᱴ ᱪᱮᱛᱟᱱ ᱨᱮᱦᱚᱸ ᱥᱟᱨ ᱵᱟᱝ ᱠᱚ ᱟᱲᱟᱜᱟ᱾ ᱥᱩᱞᱩᱠ ᱛᱟᱦᱮᱱ ᱫᱚᱨᱠᱟᱨᱚᱜ ᱠᱟᱱᱟ᱾ ᱪᱤᱠᱟᱹᱛᱮ ᱟᱯᱮ ᱯᱮ ᱟᱹᱫᱤᱵᱟᱹᱥᱤ ᱠᱟᱱ ᱨᱮᱦᱚᱸ ᱯᱮ ᱴᱷᱤᱠᱟᱹ ᱟᱠᱟᱫ, ᱟᱯᱮ ᱟᱹᱫᱤᱵᱟᱹᱥᱤ ᱠᱟᱱᱟ ᱯᱮ, ᱴᱷᱤᱠᱟᱹ ᱟᱠᱟᱫ ᱜᱮ ᱫᱚᱯᱮ ᱟᱵᱚᱣᱟᱜ ᱦᱚᱠ ᱟᱨ ᱟᱹᱭᱫᱟᱹᱨ ᱫᱚ ᱪᱮᱫ ᱠᱟᱱᱟ, ᱡᱚᱝᱜᱚᱞ ᱱᱤᱭᱚᱢ ᱪᱮᱫ ᱠᱚ ᱠᱟᱱᱟ ᱢᱮᱱᱛᱮ᱾ ᱚᱱᱟ ᱯᱮ ᱞᱮᱵᱮᱫ ᱞᱟᱸᱰᱷᱚᱭᱟ ᱪᱮᱫᱟᱜ? ᱞᱮᱵᱮᱫ ᱞᱟᱸᱰᱷᱚ ᱠᱟᱛᱮ ᱟᱯᱮ ᱟᱹᱫᱤᱢ ᱠᱚ ᱪᱮᱛᱟᱱ ᱨᱮᱯᱮ ᱟᱠᱨᱚᱢᱚᱱᱮᱫ ᱠᱚᱣᱟ, ᱚᱱᱟᱛᱮ ᱱᱚᱣᱟ ᱦᱟᱞᱚᱛ ᱦᱩᱭᱩᱜ ᱠᱟᱱᱟ᱾ ᱫᱩᱠ ᱤᱧ ᱵᱩᱡᱷᱟᱹᱣᱟ ᱵᱟᱱᱟᱨ ᱥᱟᱦᱟ ᱜᱮ᱾ ᱯᱷᱚᱨᱮᱥᱴ ᱰᱤᱯᱟᱨᱴᱢᱮᱱᱴ ᱦᱚᱸ ᱜᱩᱞᱤ ᱜᱚᱡ ᱦᱚᱪᱚᱜ ᱠᱟᱱᱟ ᱠᱚ, ᱵᱟᱠᱷᱟᱱ ᱠᱚ ᱛᱩᱧ ᱦᱚᱪᱚᱜ ᱠᱟᱱᱟ᱾ ᱚᱱᱟ ᱦᱚᱸ ᱟᱹᱰᱤ ᱫᱩᱠ ᱨᱮᱭᱟᱜ ᱠᱟᱛᱷᱟ, ᱱᱚᱝᱠᱟ ᱵᱟᱝ ᱦᱩᱭᱩᱜ ᱞᱟᱹᱠᱛᱤ ᱠᱟᱱᱟ᱾ ᱟᱨ ᱯᱷᱚᱨᱮᱥᱴ ᱰᱤᱯᱟᱨᱴᱢᱮᱱᱴ ᱦᱚᱸ ᱟᱵᱚᱨᱮᱱ ᱦᱚᱲ ᱠᱚ ᱜᱟᱹᱭ ᱜᱩᱯᱤ, ᱠᱟᱲᱟ ᱜᱩᱯᱤ ᱡᱟᱦᱟᱸᱭ ᱪᱟᱞᱟᱜ ᱠᱟᱱᱟ, ᱦᱟᱣ ᱛᱤᱭᱳᱜ ᱪᱟᱞᱟᱜ ᱠᱟᱱᱟ, ᱩᱱᱤ ᱦᱚᱸᱢ ᱰᱟᱸᱰᱚᱢᱮ ᱠᱟᱱᱟ, ᱩᱱᱤ ᱦᱚᱸᱢ ᱠᱟᱹᱲᱟᱹᱭᱮ ᱠᱟᱱᱟ, ᱩᱱᱤ ᱦᱚᱸᱢ ᱦᱟᱡᱚᱛᱮ ᱠᱟᱱᱟ᱾ ᱛᱤᱱᱟᱹᱜ ᱪᱮᱫ ᱮ ᱪᱤᱠᱟᱹᱭᱮᱫᱼᱟ ᱩᱱᱤ ᱦᱚᱲ? ᱢᱮᱱᱠᱷᱟᱱ ᱥᱚᱨᱠᱟᱨᱟᱜ ᱵᱟᱨᱫᱤ ᱦᱚᱨᱚᱜ ᱠᱟᱛᱮ ᱫᱟᱫᱟᱜᱤᱨᱤ ᱯᱟᱣᱟᱨ ᱫᱮᱠᱷᱟᱣ ᱠᱟᱛᱮ ᱡᱮ ᱟᱹᱛᱷᱟᱹᱲᱤ ᱦᱟᱹᱞᱤᱠ, ᱱᱚᱣᱟ ᱫᱚ ᱠᱟᱹᱭ ᱠᱟᱱᱟ ᱢᱮᱱᱛᱮ ᱤᱧ ᱫᱩᱧ ᱢᱮᱱᱟ᱾ ᱟᱨ ᱯᱟᱵᱽᱞᱤᱠ ᱦᱚᱸ, ᱟᱵᱚᱨᱮᱱ ᱦᱚᱲ ᱦᱚᱸ ᱡᱟᱦᱟᱸ ᱛᱤᱱᱟᱹᱜ ᱵᱩᱨᱩ ᱦᱟᱨᱟ ᱠᱚ ᱪᱟᱞᱟᱜ ᱠᱟᱱᱟ, ᱡᱟᱦᱟᱸ ᱛᱤᱱᱟᱹᱜ ᱱᱤᱭᱚᱢ ᱵᱷᱤᱛᱨᱤ ᱨᱮ ᱛᱟᱦᱮᱱ ᱫᱚᱨᱠᱟᱨ, ᱱᱤᱭᱚᱢ ᱵᱷᱤᱛᱨᱤ ᱨᱮ ᱛᱟᱦᱮᱸ ᱞᱮᱱᱠᱷᱟᱱ ᱯᱟᱞᱮ ᱩᱱᱠᱩ ᱦᱚᱸ ᱵᱟᱠᱚ ᱪᱮᱫ ᱠᱟ ᱢᱮᱱᱛᱮᱧ ᱢᱮᱱᱟ᱾ ᱚᱱᱟ ᱞᱮᱠᱟ ᱵᱚ ᱛᱟᱦᱮᱸ ᱞᱮᱱᱠᱷᱟᱱ ᱫᱚ ᱱᱟᱯᱟᱭᱚᱜᱼᱟ᱾ ᱢᱮᱱᱠᱷᱟᱱ ᱱᱚᱣᱟ ᱥᱚᱨᱠᱟᱨᱟᱜ ᱠᱟᱛᱷᱟ, ᱥᱚᱨᱠᱟᱨ ᱱᱚᱣᱟ ᱥᱟᱱᱟᱢᱟᱜ ᱮ ᱵᱟᱲᱟᱭᱟ, ᱮᱱ ᱨᱮᱦᱚᱸ ᱱᱚᱣᱟ ᱪᱮᱛᱟᱱ ᱨᱮ ᱨᱟᱲᱮᱡ ᱞᱟᱹᱜᱤᱫ, ᱱᱟᱯᱟᱭᱚᱜ ᱞᱟᱹᱜᱤᱫ ᱪᱮᱫ ᱦᱚᱸ ᱵᱟᱭ ᱩᱭᱦᱟᱹᱨᱮᱫᱼᱟ᱾ ᱵᱟᱥ, ᱴᱨᱮᱱ ᱫᱩᱨᱜᱷᱚᱴᱚᱱᱟ ᱦᱩᱭᱱᱟ, ᱩᱱᱟᱹᱜ ᱜᱟᱱ ᱠᱚ ᱜᱚᱡ ᱮᱱᱟ ᱠᱚ, ᱪᱮᱫ ᱨᱤᱭᱮᱠᱥᱚᱱ ᱵᱟᱹᱱᱩᱜ ᱟᱹᱱᱤᱡ, ᱪᱮᱫ ᱨᱤᱭᱮᱠᱥᱚᱱ ᱵᱟᱹᱱᱩᱜ ᱟᱹᱱᱤᱡ᱾ ᱜᱚᱡ ᱮᱱᱟ ᱠᱚ, ᱜᱚᱡ ᱜᱤᱰᱤᱭᱮᱱᱟ ᱠᱚ᱾ ᱢᱮᱱᱠᱷᱟᱱ ᱢᱚᱱᱛᱨᱤ ᱠᱚᱢᱟ ᱩᱰᱟᱹᱱ ᱜᱟᱹᱰᱤ ᱛᱮᱠᱚ ᱪᱟᱞᱟᱜ ᱠᱟᱱᱟ, ᱪᱮ ᱴᱨᱮᱱ ᱛᱮᱢᱟ ᱵᱟᱝᱟ᱾ ᱟᱫᱚ ᱢᱟ, ᱟᱯᱮ ᱜᱮ ᱩᱭᱦᱟᱹᱨ ᱛᱟᱵᱚᱱ ᱯᱮ, ᱟᱯᱮ ᱜᱮ ᱩᱭᱦᱟᱹᱨ ᱛᱟᱵᱚᱱ ᱯᱮ᱾ ᱟᱵᱚᱣᱟᱜ ᱵᱷᱚᱸᱡᱽ ᱫᱤᱥᱚᱢ ᱢᱟᱨᱟᱝ ᱵᱟᱹᱭᱦᱟᱹᱲ ᱨᱮ ᱡᱟᱦᱟᱸ ᱡᱷᱟᱲᱟ ᱢᱮᱱᱟᱜᱼᱟ, ᱡᱟᱦᱟᱸ ᱡᱷᱟᱲᱟ ᱛᱮ ᱟᱢ ᱥᱤᱠᱤᱲᱮᱫ ᱢᱮᱭᱟ, ᱡᱟᱦᱟᱸ ᱡᱷᱟᱲᱟ ᱛᱮ ᱫᱤᱱᱮᱢ ᱯᱟᱹᱴᱤᱜ ᱠᱟᱱᱟ, ᱚᱱᱟ ᱡᱷᱟᱲᱟ ᱟᱢᱮᱢ ᱫᱚᱦᱚᱭᱟ ᱪᱮᱢ ᱚᱪᱚᱜ ᱜᱤᱰᱤᱭᱟ? ᱢᱟ, ᱚᱱᱟ ᱫᱚ ᱟᱯᱮ ᱜᱮ ᱩᱭᱦᱟᱹᱨ ᱛᱟᱵᱚᱱ ᱯᱮ᱾ ᱟᱨ ᱟᱯᱮ ᱜᱮ ᱩᱭᱦᱟᱹᱨ ᱛᱟᱵᱚᱱ ᱯᱮ, ᱚᱱᱟ ᱞᱮᱠᱟ ᱠᱟᱹᱢᱤ ᱟᱛᱨᱮ ᱞᱮᱠᱷᱟᱱ ᱜᱮ ᱥᱟᱱᱟᱢᱟᱜ ᱱᱟᱯᱟᱭᱚᱜᱼᱟ᱾